আমরা এটাও বলি কি আসাম ᱨᱮᱫᱚ ᱵᱚ ᱜᱚᱡ ᱦᱚᱪᱚᱜ ᱠᱟᱱᱟ, ᱟᱥᱟᱢ ᱨᱮᱫᱚ ᱵᱚ ᱜᱚᱡ ᱦᱚᱪᱚᱜ ᱠᱟᱱᱟ, ᱡᱷᱟᱲᱠᱷᱚᱸᱰ ᱨᱮᱫᱚ ᱵᱚ ᱨᱮᱡ ᱦᱚᱪᱚᱜ ᱠᱟᱱᱟ᱾ ᱡᱚᱦᱟᱨ ᱜᱮ ᱥᱟᱱᱟᱢ ᱠᱚ᱾ ᱛᱤᱦᱤᱧ ᱫᱚ ᱥᱮᱛᱟᱜ ᱥᱮᱛᱟᱜ ᱨᱮ ᱟᱞᱮᱭᱟᱜ ᱜᱩᱣᱟᱹ ᱵᱟᱜᱟᱱ ᱥᱮᱫ ᱤᱧ ᱦᱮᱡ ᱟᱠᱟᱱᱟ᱾ ᱧᱮᱞ ᱫᱟᱲᱮᱭᱟᱜ ᱠᱟᱱᱟ ᱯᱮ, ᱟᱹᱰᱤ ᱨᱟᱸᱜᱟᱣ ᱜᱟᱡᱟᱲ ᱠᱟᱱᱟ ᱛᱚ᱾ ᱛᱚ ᱡᱚᱠᱷᱚᱱ ᱱᱚᱛᱮᱧ ᱦᱮᱡ ᱮᱱᱟ, ᱤᱧᱟᱹᱜ ᱢᱚᱱ ᱨᱮ ᱢᱤᱫᱴᱮᱡ ᱦᱩᱫᱤᱥ ᱦᱮᱡ ᱮᱱᱟ᱾ ᱢᱚᱱ ᱨᱮ ᱱᱚᱣᱟ ᱜᱮ ᱦᱩᱫᱤᱥ ᱦᱮᱡ ᱫᱤᱧᱟᱹ ᱡᱮ ᱛᱤᱦᱤᱧᱟᱜ ᱫᱤᱱ ᱨᱮ ᱟᱵᱚ ᱥᱟᱭ ᱥᱟᱭ ᱥᱟᱱᱛᱟᱞ, ᱥᱟᱭ ᱥᱟᱭ ᱟᱹᱫᱤᱵᱟᱹᱥᱤ ᱵᱚᱭᱦᱟ ᱠᱚᱫᱚ ᱛᱤᱦᱤᱧᱟᱜ ᱫᱤᱱ ᱨᱮ ᱢᱮᱪᱚᱜ ᱴᱷᱮᱡ ᱠᱷᱚᱡ ᱵᱚᱱ ᱜᱩᱨ ᱦᱚᱪᱚ ᱞᱮᱱᱟ᱾ ᱟᱨ ᱟᱵᱚ ᱵᱚᱱ ᱵᱟᱰᱟᱭ ᱜᱮᱭᱟ ᱡᱮ ᱟᱥᱟᱢ ᱫᱤᱥᱚᱢ ᱨᱮ ᱚᱠᱟ ᱵᱳᱰᱳ ᱟᱨ ᱥᱟᱱᱛᱟᱞ ᱛᱟᱞᱟᱨᱮ ᱚᱠᱟ ᱜᱚᱱᱰᱚᱜᱳᱞ ᱦᱩᱭ ᱞᱮᱱ, ᱱᱚᱣᱟ ᱫᱚ ᱟᱭᱢᱟ ᱫᱷᱚᱢ ᱜᱮ ᱦᱩᱭᱟ, ᱢᱮᱱᱠᱷᱟᱱ ᱢᱮᱡᱚᱨ ᱨᱮᱵᱚᱱ ᱧᱮᱞ ᱞᱮᱠᱷᱟᱡ ᱫᱚ 1996 ᱟᱨ 98 ᱟᱨ 2014, ᱱᱚᱣᱟ ᱯᱮ ᱫᱚᱢᱟᱜ ᱜᱚᱱᱰᱚᱜᱳᱞ ᱫᱚ ᱡᱚᱛᱚ ᱠᱷᱚᱡ ᱡᱟᱹᱥᱛᱤ ᱦᱩᱭ ᱞᱮᱱᱟ᱾ ᱟᱨᱦᱚᱸ ᱚᱱᱟ ᱯᱮᱭᱟ ᱠᱚ ᱢᱩᱫᱽ ᱨᱮ ᱡᱚᱛᱚ ᱠᱷᱚᱡ ᱡᱟᱹᱥᱛᱤ ᱫᱚ 1996 ᱨᱮᱭᱟᱜ ᱛᱤᱦᱤᱧᱟᱜ ᱫᱤᱱ ᱨᱮ, ᱚᱠᱟ 15 ᱢᱮ ᱫᱤᱱ ᱨᱮ ᱡᱚᱛᱚ ᱠᱷᱚᱡ ᱡᱟᱹᱥᱛᱤ ᱟᱵᱚ ᱟᱹᱫᱤᱵᱟᱹᱥᱤ ᱱᱩᱠᱩ ᱵᱳᱰᱳ ᱵᱚᱭᱦᱟ ᱞᱚᱞᱚ ᱦᱟᱛᱟᱝᱟᱜ ᱛᱤ ᱛᱮᱵᱚᱱ ᱜᱩᱨ ᱦᱚᱪᱚ ᱞᱮᱱᱟ᱾ ᱤᱵᱷᱮᱱ ᱤᱧ ᱫᱚ ᱡᱟᱱᱟᱢ ᱦᱚᱸ ᱵᱟᱹᱧ ᱡᱟᱱᱟᱢ ᱠᱟᱱ ᱛᱟᱦᱮᱱᱟ 1996 ᱨᱮᱫᱚ, ᱢᱮᱱᱠᱷᱟᱱ ᱛᱤᱦᱤᱧᱟᱜ ᱵᱷᱤᱰᱤᱭᱳ ᱨᱮᱵᱚᱱ ᱨᱚᱯᱚᱲᱟ ᱡᱮ 1996 ᱨᱮᱭᱟᱜ ᱜᱚᱱᱰᱚᱜᱳᱞ ᱟᱵᱚ ᱢᱮᱪᱚᱜ ᱥᱮ ᱟᱵᱚ ᱵᱳᱰᱳ ᱟᱨ ᱥᱟᱱᱛᱟᱞ ᱛᱟᱞᱟᱨᱮ ᱪᱮᱫ ᱞᱮᱠᱟᱛᱮ ᱮᱦᱚᱵ ᱞᱮᱱᱟ, 98 ᱟᱨ 2014 ᱨᱮ ᱚᱠᱟ ᱞᱮᱠᱟ ᱦᱚᱲ ᱵᱚᱱ ᱜᱚᱡ ᱦᱚᱪᱚ ᱞᱮᱱᱟ᱾ ᱟᱨ ᱱᱚᱣᱟ ᱠᱚ ᱠᱟᱛᱷᱟ ᱫᱚ ᱤᱧ ᱦᱚᱲ ᱞᱟᱹᱭ ᱠᱟᱛᱷᱟ ᱠᱟᱱᱟ, ᱟᱨ ᱦᱚᱲ ᱞᱟᱹᱭ ᱠᱟᱛᱷᱟ ᱜᱮ ᱵᱟᱝ ᱵᱟᱰᱟᱭ ᱠᱚ ᱦᱚᱲ ᱛᱤᱦᱤᱧ ᱱᱚᱣᱟ ᱵᱷᱤᱰᱤᱭᱳ ᱨᱮᱧ ᱞᱟᱹᱭ ᱟᱸᱡᱚᱢ ᱟᱵᱚᱱᱟ᱾ ᱩᱱ ᱨᱮᱫᱚ ᱛᱟᱦᱮᱸ ᱠᱟᱱᱟ 1996 ᱨᱮᱭᱟᱜ ᱢᱟᱨᱪ ᱢᱟᱹᱦᱱᱟᱹ, ᱡᱚᱠᱷᱚᱱ ᱠᱚᱠᱲᱟᱡᱷᱟᱲ ᱨᱮᱱ ᱵᱟᱨᱭᱟ ᱢᱮᱪᱚᱜ ᱠᱚᱲᱟ ᱟᱵᱨᱟ ᱱᱟᱨᱡᱟᱨᱤ ᱟᱨ ᱠᱤᱥᱳᱨ ᱱᱟᱨᱡᱟᱨᱤ ᱫᱚ ᱵᱤᱨ ᱠᱷᱚᱱᱟᱜ ᱠᱟᱴ ᱠᱩᱢᱵᱽᱲᱩ ᱠᱟᱛᱮ ᱠᱤᱱ ᱵᱤᱡᱽᱱᱮᱥ ᱮᱫ ᱛᱟᱦᱮᱱᱟ᱾ ᱵᱤᱨ ᱠᱷᱚᱱᱟᱜ ᱠᱟᱴ ᱠᱩᱢᱵᱽᱲᱩ ᱠᱟᱛᱮ ᱵᱤᱡᱽᱱᱮᱥ ᱥᱟᱶ ᱥᱟᱶᱛᱮ ᱦᱟᱹᱛᱭᱟᱹᱨ ᱠᱚ, ᱵᱟᱱᱫᱩᱠ ᱠᱚᱦᱚᱸ ᱠᱤᱱ ᱵᱤᱡᱽᱱᱮᱥ ᱮᱫ ᱛᱟᱦᱮᱱᱟ᱾ ᱟᱨ ᱩᱱ ᱚᱠᱛᱮ ᱨᱮ ᱩᱱᱠᱤᱱ ᱵᱟᱨᱭᱟ ᱢᱮᱪᱚᱜ ᱠᱚᱲᱟ ᱫᱚ ᱟᱹᱰᱤ ᱠᱤᱥᱟᱹᱬ ᱢᱮᱪᱚᱜ ᱢᱮᱱᱛᱮ ᱦᱚᱲ ᱠᱚ ᱢᱮᱛᱟᱣ ᱠᱤᱱ ᱠᱟᱱ ᱛᱟᱦᱮᱱᱟ᱾ ᱚᱱᱟ ᱠᱷᱟᱹᱛᱤᱨ ᱩᱱᱠᱤᱱ ᱛᱟᱭᱚᱢ ᱨᱮ ᱯᱨᱟᱭ ᱞᱮᱠᱟ ᱠᱩᱲᱤ ᱯᱤᱪᱷᱟ ᱨᱮᱠᱚ ᱛᱟᱦᱮᱱ ᱠᱟᱱ ᱛᱟᱦᱮᱱᱟ᱾ ᱛᱚᱵᱮ 1996 ᱨᱮᱭᱟᱜ ᱢᱮ ᱢᱟᱹᱦᱱᱟᱹ ᱨᱮᱭᱟᱜ ᱮᱛᱚᱦᱚᱵ ᱦᱟᱯᱛᱟ ᱨᱮᱜᱮ ᱠᱤᱥᱳᱨ ᱱᱟᱨᱡᱟᱨᱤ ᱟᱨ ᱟᱵᱨᱟ ᱱᱟᱨᱡᱟᱨᱤ ᱧᱩᱛᱩᱢᱟᱱ ᱠᱚᱲᱟ ᱫᱚ ᱯᱮᱭᱟ ᱢᱮᱪᱚᱜ ᱠᱩᱲᱤ ᱥᱚᱸᱜᱮ ᱠᱟᱛᱮ, ᱚᱠᱚᱭᱟᱜ ᱧᱩᱛᱩᱢ ᱫᱚ ᱛᱟᱦᱮᱸ ᱠᱟᱱᱟ ᱵᱤᱦᱩᱞᱟ ᱵᱚᱨᱜᱚᱭᱟᱨᱤ, ᱩᱡᱤᱞᱟ ᱮᱡᱣᱟᱨᱤ ᱟᱨ ᱯᱩᱡᱟ ᱱᱟᱨᱡᱟᱨᱤ, ᱩᱱᱠᱩ ᱯᱮᱭᱟ ᱢᱮᱪᱚᱜ ᱠᱩᱲᱤ ᱥᱚᱸᱜᱮ ᱠᱟᱛᱮ ᱠᱤᱥᱳᱨ ᱱᱟᱨᱡᱟᱨᱤ ᱟᱨ ᱟᱵᱨᱟ ᱱᱟᱨᱡᱟᱨᱤ ᱫᱚ ᱵᱷᱩᱴᱟᱱ ᱨᱮᱭᱟᱜ ᱯᱷᱩᱭᱮᱱᱥᱳᱞᱤᱝ ᱨᱮ ᱢᱮᱱᱟᱭ ᱯᱮᱱᱰᱮᱢ ᱰᱩᱠᱯᱟ ᱧᱩᱛᱩᱢᱟᱱ ᱢᱤᱫᱴᱮᱡ ᱵᱷᱩᱴᱤᱭᱟᱹ ᱠᱩᱲᱤ ᱴᱷᱮᱡ ᱠᱤᱱ ᱤᱫᱤ ᱠᱮᱫ ᱠᱚᱣᱟ᱾ ᱟᱨ ᱩᱱᱤ ᱯᱮᱱᱰᱮᱢ ᱰᱩᱠᱯᱟ ᱧᱩᱛᱩᱢᱟᱱ ᱵᱷᱩᱴᱤᱭᱟᱹ ᱠᱩᱲᱤ ᱫᱚ ᱵᱷᱩᱴᱟᱱ ᱨᱮᱭᱟᱜ ᱯᱷᱩᱭᱮᱱᱥᱳᱞᱤᱝ ᱨᱮ ᱢᱤᱫᱴᱮᱡ ᱨᱩᱢ ᱨᱮ ᱛᱟᱦᱮᱸ ᱠᱟᱛᱮ ᱟᱭᱟᱜ ᱦᱚᱲᱢᱚᱭ ᱵᱤᱡᱽᱱᱮᱥ ᱮᱫ ᱛᱟᱦᱮᱱᱟ᱾ ᱟᱨ ᱩᱱᱤ ᱥᱟᱶ ᱛᱮᱜᱮ ᱠᱤᱥᱳᱨ ᱱᱟᱨᱡᱟᱨᱤ ᱟᱨ ᱟᱵᱨᱟ ᱱᱟᱨᱡᱟᱨᱤ ᱫᱚ ᱩᱱᱠᱩ ᱯᱮᱭᱟ ᱢᱮᱪᱚᱜ ᱠᱩᱲᱤ ᱠᱤᱱ ᱫᱚᱦᱚ ᱟᱠᱟᱫ ᱠᱚ ᱛᱟᱦᱮᱱᱟ᱾ ᱛᱚᱵᱮ ᱵᱷᱩᱴᱟᱱ ᱨᱮᱭᱟᱜ ᱯᱷᱩᱭᱮᱱᱥᱳᱞᱤᱝ ᱪᱟᱞᱟᱜ ᱞᱟᱦᱟᱨᱮ ᱵᱤᱦᱩᱞᱟ ᱵᱚᱨᱜᱚᱭᱟᱨᱤ ᱧᱩᱛᱩᱢᱟᱱ ᱢᱮᱪᱚᱜ ᱠᱩᱲᱤ ᱫᱚ ᱠᱤᱥᱳᱨ ᱱᱟᱨᱡᱟᱨᱤᱭᱟᱜ ᱚᱲᱟᱜ ᱨᱮ 6 ᱢᱟᱹᱦᱱᱟᱹ, 6 ᱢᱟᱹᱦᱱᱟᱹ ᱠᱟᱹᱲᱢᱤ ᱞᱮᱠᱟᱛᱮᱭ ᱛᱟᱦᱮᱱ ᱠᱟᱱ ᱛᱟᱦᱮᱱᱟ᱾ ᱟᱨ ᱡᱚᱠᱷᱚᱱ ᱩᱱᱠᱩ ᱯᱮᱭᱟ ᱢᱮᱪᱚᱜ ᱠᱩᱲᱤ ᱟᱨ ᱵᱟᱨᱭᱟ ᱢᱮᱪᱚᱜ ᱠᱚᱲᱟ ᱯᱷᱩᱭᱮᱱᱥᱳᱞᱤᱝ ᱨᱮ ᱛᱟᱦᱮᱱ ᱚᱠᱛᱮ ᱨᱮᱜᱮ ᱠᱤᱥᱳᱨ ᱱᱟᱨᱡᱟᱨᱤ ᱫᱚᱭ ᱵᱟᱰᱟᱭ ᱧᱟᱢ ᱠᱮᱫᱟ ᱵᱚᱞᱮ ᱵᱤᱦᱩᱞᱟ ᱵᱚᱨᱜᱚᱭᱟᱨᱤ ᱫᱚᱭ ᱵᱷᱟᱹᱨᱛᱤ ᱦᱚᱲᱢᱚ ᱠᱟᱱᱟ, ᱢᱟᱱᱮ ᱯᱨᱮᱜᱱᱮᱱᱴ ᱠᱟᱱᱟ᱾ ᱛᱚ ᱚᱱᱟ ᱛᱟᱭᱚᱢ ᱩᱱᱠᱤᱱ ᱵᱟᱨᱭᱟ ᱢᱮᱪᱚᱜ ᱠᱚᱲᱟ ᱫᱚ 10 ᱢᱮ ᱛᱟᱦᱮᱸ ᱠᱟᱱᱟ, ᱩᱱ ᱦᱤᱞᱳᱜ ᱫᱚ ᱩᱱᱠᱩ ᱯᱮᱭᱟ ᱢᱮᱪᱚᱜ ᱠᱩᱲᱤ ᱟᱹᱜᱩ ᱠᱟᱛᱮ ᱠᱩᱪ ᱵᱤᱦᱟᱨ ᱨᱮ ᱢᱤᱫ ᱧᱤᱫᱟᱹ ᱠᱚ ᱟᱸᱜᱟᱭᱮᱱᱟ᱾ ᱫᱚᱥᱟᱨ ᱦᱤᱞᱳᱜ ᱡᱚᱠᱷᱚᱱ 11 ᱢᱮ ᱦᱩᱭᱱᱟ, ᱩᱱ ᱦᱤᱞᱳᱜ ᱫᱚ ᱠᱩᱪ ᱵᱤᱦᱟᱨ ᱠᱷᱚᱡ ᱦᱮᱡ ᱠᱟᱛᱮ ᱜᱚᱥᱟᱭᱜᱟᱸᱣ ᱨᱮᱭᱟᱜ ᱟᱵᱚ ᱧᱩᱛᱩᱢᱟᱱ ᱢᱤᱫ ᱦᱳᱴᱮᱞ ᱨᱮ ᱫᱟᱠᱟ ᱠᱚ ᱡᱚᱢ ᱠᱮᱫᱟ᱾ ᱟᱨ ᱡᱚᱠᱷᱚᱱ ᱧᱩᱦᱩᱢ ᱱᱟ, ᱧᱩᱦᱩᱢᱚᱜ ᱚᱠᱛᱮ ᱨᱮ ᱩᱱᱠᱩ ᱢᱚᱬᱮ ᱜᱚᱴᱮᱡ ᱢᱮᱪᱚᱜ, ᱵᱟᱨᱭᱟ ᱠᱚᱲᱟ ᱟᱨ ᱯᱮᱭᱟ ᱠᱩᱲᱤ ᱫᱚ ᱜᱚᱥᱟᱭᱜᱟᱸᱣ ᱠᱷᱚᱱᱟᱜ ᱠᱩᱪᱩᱜᱟᱸᱣ ᱠᱚ ᱦᱤᱡᱩᱜ ᱠᱟᱱ ᱛᱟᱦᱮᱱᱟ ᱢᱤᱫᱴᱮᱡ ᱢᱟᱨᱩᱛᱤ ᱵᱷᱮᱱ ᱛᱮ᱾ ᱜᱚᱥᱟᱭᱜᱟᱸᱣ ᱦᱳᱴᱮᱞ ᱠᱷᱚᱱᱟᱜ ᱫᱟᱠᱟ ᱡᱚᱢ ᱵᱟᱲᱟ ᱠᱟᱛᱮ ᱯᱟᱥᱮᱡ ᱠᱩᱪᱩᱜᱟᱸᱣ ᱫᱚ ᱡᱟᱹᱱᱤᱡ ᱵᱟᱠᱚ ᱦᱮᱡ ᱛᱤᱭᱟᱹᱜ ᱞᱮᱫᱟ᱾ ᱟᱛᱨᱟ ᱰᱟᱦᱟᱨ ᱠᱷᱚᱱ ᱜᱮ ᱩᱱᱠᱤᱱ ᱢᱮᱪᱚᱜ ᱠᱚᱲᱟ ᱫᱚ ᱟᱨᱦᱚᱸ ᱠᱤᱱ ᱨᱩᱣᱟᱹᱲ ᱤᱫᱤ ᱠᱮᱫ ᱠᱚᱣᱟ᱾ ᱛᱚᱵᱮ ᱪᱮᱫ ᱪᱮᱠᱟᱭᱮᱱᱟ, 11 ᱛᱟᱹᱨᱤᱠᱷ ᱧᱤᱫᱟᱹ ᱜᱚᱥᱟᱭᱜᱟᱸᱣ ᱞᱟᱛᱟᱨ ᱨᱮ ᱢᱮᱱᱟᱜ ᱥᱚᱭᱛᱚᱯᱩᱨ ᱧᱩᱛᱩᱢᱟᱱᱟᱜ ᱥᱟᱱᱛᱟᱞ ᱟᱹᱛᱩ ᱨᱮ ᱩᱱᱠᱤᱱ ᱵᱟᱨᱭᱟ ᱢᱮᱪᱚᱜ ᱠᱚᱲᱟ ᱟᱵᱨᱟ ᱱᱟᱨᱡᱟᱨᱤ ᱟᱨ ᱠᱤᱥᱳᱨ ᱱᱟᱨᱡᱟᱨᱤ ᱫᱚ ᱩᱱᱠᱩ ᱯᱮᱭᱟ ᱠᱩᱲᱤ ᱠᱤᱱ ᱜᱚᱡ ᱠᱮᱫ ᱠᱚᱣᱟ᱾ ᱟᱨ ᱩᱱᱠᱩ ᱯᱮᱭᱟ ᱢᱮᱪᱚᱜ ᱠᱩᱲᱤ ᱫᱚ ᱫᱚᱥᱟᱨ ᱦᱤᱞᱳᱜ ᱥᱮᱛᱟᱜ ᱨᱮᱠᱚ ᱧᱟᱢ ᱠᱮᱫ ᱠᱚᱣᱟ᱾ ᱟᱨ ᱩᱱᱠᱩ ᱠᱩᱲᱤᱭᱟᱜ ᱢᱮᱫᱦᱟ ᱦᱚᱸ ᱵᱟᱝ ᱩᱨᱩᱢᱚᱜ ᱠᱟᱱ ᱛᱟᱦᱮᱱᱟ, ᱪᱮᱫᱟᱜ ᱥᱮ ᱢᱮᱫᱦᱟ ᱨᱮ ᱮᱥᱤᱰ ᱠᱤᱱ ᱫᱩᱞ ᱦᱚᱴᱚᱣᱟᱜ ᱠᱚ ᱛᱟᱦᱮᱱᱟ, ᱚᱱᱟ ᱠᱷᱟᱹᱛᱤᱨ ᱩᱱᱠᱩᱣᱟᱜ ᱢᱮᱫᱦᱟ ᱫᱚ ᱞᱚ ᱨᱚᱝᱜᱚ ᱠᱟᱱ ᱛᱟᱦᱮᱱᱟ᱾ ᱛᱚᱵᱮ ᱟᱨ ᱢᱤᱫ ᱫᱷᱚᱢ ᱥᱚᱨᱴ ᱛᱮᱧ ᱨᱤᱵᱷᱟᱭᱤᱡᱽ ᱛᱟᱵᱚᱱᱟ᱾ ᱵᱟᱨᱭᱟ ᱢᱮᱪᱚᱜ ᱠᱚᱲᱟ ᱠᱤᱱ ᱛᱟᱦᱮᱸ ᱠᱟᱱᱟ ᱟᱨ ᱩᱱᱠᱤᱱ ᱵᱟᱨᱭᱟ ᱢᱮᱪᱚᱜ ᱠᱚᱲᱟ ᱫᱚ ᱯᱮᱭᱟ ᱢᱮᱪᱚᱜ ᱠᱩᱲᱤ ᱥᱟᱶ 6-7 ᱢᱟᱹᱦᱱᱟᱹ ᱩᱱᱠᱤᱱ ᱩᱱᱠᱩ ᱠᱩᱲᱤᱭᱟᱜ ᱦᱚᱲᱢᱚ ᱥᱟᱶ ᱵᱟᱹᱲᱤᱡ ᱠᱟᱹᱢᱤ ᱠᱟᱛᱮ 11 ᱢᱮ ᱦᱤᱞᱳᱜ ᱫᱚ ᱩᱱᱠᱩ ᱯᱮᱭᱟ ᱠᱩᱲᱤ ᱜᱚᱡ ᱠᱟᱛᱮ ᱜᱚᱥᱟᱭᱜᱟᱸᱣ ᱞᱟᱛᱟᱨ ᱨᱮ ᱢᱮᱱᱟᱜ ᱢᱤᱫ ᱥᱟᱱᱛᱟᱞ ᱟᱹᱛᱩ ᱥᱚᱭᱛᱚᱯᱩᱨ ᱨᱮᱱᱟᱜ ᱰᱟᱦᱟᱨ ᱨᱮᱠᱤᱱ ᱫᱚᱦᱚ ᱦᱚᱴᱚ ᱠᱟᱜ ᱠᱚᱣᱟ᱾ ᱟᱨ ᱡᱚᱠᱷᱚᱱ 12 ᱛᱟᱹᱨᱤᱠᱷ ᱥᱮᱛᱟᱜ ᱨᱮ ᱩᱱᱠᱩ ᱯᱮᱭᱟ ᱠᱩᱲᱤᱭᱟᱜ ᱜᱚᱡ ᱦᱚᱲᱢᱚ ᱠᱚ ᱧᱟᱢ ᱠᱮᱫᱟ, ᱛᱚ ᱟᱥᱟᱢ ᱨᱮᱱ ᱯᱨᱟᱭ ᱞᱮᱠᱟ ᱢᱮᱪᱚᱜ ᱫᱚ ᱱᱚᱣᱟ ᱠᱚ ᱰᱟᱣᱩᱴ ᱠᱮᱫᱟ ᱡᱮ ᱩᱱᱠᱩ ᱯᱮᱭᱟ ᱢᱮᱪᱚᱜ ᱠᱩᱲᱤ ᱫᱚ ᱥᱟᱱᱛᱟᱞ ᱦᱚᱛᱮ ᱛᱮᱠᱚ ᱜᱚᱡ ᱦᱚᱪᱚ ᱟᱠᱟᱱᱟ᱾ ᱟᱨ ᱚᱱᱟ ᱛᱟᱭᱚᱢ ᱠᱷᱚᱱᱟᱜ ᱜᱮ ᱟᱥᱟᱢ ᱨᱮᱫᱚ ᱯᱩᱨᱟᱹᱣ ᱵᱚᱰᱚ ᱟᱨ ᱥᱟᱱᱛᱟᱞ ᱥᱮ ᱵᱚᱰᱚ ᱟᱨ ᱟᱹᱫᱤᱵᱟᱹᱥᱤ ᱠᱚ ᱛᱟᱞᱟᱨᱮ ᱯᱩᱨᱟᱹᱣ ᱜᱚᱡ ᱜᱚᱯᱚᱡ ᱮᱛᱚᱦᱚᱵ ᱮᱱᱟ᱾ ᱱᱚᱣᱟ ᱠᱚ ᱠᱟᱛᱷᱟ ᱫᱚ ᱠᱤᱥᱳᱨ ᱱᱟᱨᱡᱟᱨᱤ ᱟᱨ ᱟᱵᱨᱟ ᱱᱟᱨᱡᱟᱨᱤ ᱨᱮᱱ ᱢᱤᱫᱴᱮᱡ ᱟᱹᱰᱤ ᱠᱷᱟᱥ ᱜᱟᱛᱮ ᱠᱚᱲᱟᱭ ᱛᱟᱦᱮᱸ ᱠᱟᱱᱟ, ᱩᱱᱤ ᱫᱚ ᱡᱚᱛᱚ ᱠᱟᱛᱷᱟ ᱜᱤᱧ ᱞᱟᱹᱭᱟᱭ ᱠᱟᱱ ᱛᱟᱦᱮᱱᱟ᱾ ᱱᱚᱣᱟ ᱠᱚ ᱠᱟᱛᱷᱟ ᱫᱚ ᱩᱱᱤ ᱠᱚᱲᱟ ᱴᱷᱮᱡ ᱠᱷᱚᱡ ᱵᱟᱰᱟᱭ ᱧᱟᱢ ᱠᱟᱱᱟ᱾ ᱟᱨ ᱚᱠᱚᱭ ᱵᱤᱦᱩᱞᱟ ᱵᱚᱨᱜᱚᱭᱟᱨᱤ ᱧᱩᱛᱩᱢᱟᱱ ᱠᱩᱲᱤ ᱚᱠᱚᱭ ᱠᱤᱱ ᱜᱚᱡ ᱠᱟᱫᱮ, ᱩᱱᱤ ᱨᱮᱱ ᱟᱡ ᱜᱚᱜᱚ᱾ ᱛᱚ ᱱᱚᱣᱟ ᱠᱚ ᱠᱟᱛᱷᱟ ᱫᱚ ᱩᱱᱠᱤᱱ ᱵᱟᱨ ᱦᱚᱲ ᱴᱷᱮᱡ ᱠᱷᱚᱡ ᱵᱟᱰᱟᱭ ᱧᱟᱢ ᱠᱟᱱᱟ᱾ ᱟᱨ ᱚᱱᱟ ᱞᱮᱠᱟᱛᱮ 1996 ᱨᱮᱫᱚ ᱵᱚᱰᱚ ᱟᱨ ᱟᱹᱫᱤᱵᱟᱹᱥᱤ ᱠᱚ ᱛᱟᱞᱟᱨᱮ ᱢᱤᱫ ᱫᱩᱨᱞᱟᱹᱭ ᱦᱩᱭ ᱞᱮᱱᱟ᱾ ᱛᱚᱵᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱟᱵᱚᱣᱟᱜ ᱵᱷᱩᱞ ᱥᱮ ᱟᱵᱚᱣᱟᱜ ᱢᱤᱥᱴᱮᱠ ᱵᱟᱝ ᱛᱟᱦᱮᱸ ᱠᱟᱛᱮ ᱨᱮᱦᱚᱸ ᱥᱟᱭ ᱥᱟᱭ ᱟᱹᱫᱤᱵᱟᱹᱥᱤ ᱠᱚ ᱜᱚᱡ ᱞᱮᱫ ᱵᱚᱱᱟ᱾ ᱚᱱᱟ ᱥᱟᱶ ᱥᱚᱸᱜᱮ ᱛᱮ ᱟᱨ ᱵᱚᱱ ᱵᱟᱰᱟᱭᱟ ᱱᱚᱛᱮ 98 ᱟᱨ 2014 ᱨᱮ ᱟᱵᱚ ᱪᱮᱫ ᱞᱮᱠᱟ ᱵᱚᱱ ᱜᱚᱡ ᱦᱚᱪᱚ ᱞᱮᱱᱟ᱾ ᱱᱚᱣᱟ ᱫᱚ ᱦᱚᱲ ᱞᱟᱹᱭ ᱠᱟᱛᱷᱟ ᱠᱟᱱᱟ ᱡᱮ ᱠᱚᱠᱲᱟᱡᱷᱟᱲ ᱰᱤᱥᱴᱨᱤᱠᱴ ᱨᱮᱭᱟᱜ ᱥᱤᱢᱵᱚᱨᱜᱟᱸᱣ ᱮᱞᱟᱠᱟ ᱨᱮ ᱢᱤᱫᱴᱮᱡ ᱠᱩᱲᱤ ᱫᱚ ᱱᱚᱣᱟ ᱥᱤᱥᱴᱮᱢ ᱛᱮᱠᱚ ᱜᱚᱡ ᱞᱮᱫᱮᱭᱟ, ᱵᱚᱞᱮ ᱢᱤᱫᱴᱮᱡ ᱢᱟᱫ ᱴᱷᱮᱸᱜᱟ ᱪᱩᱭᱞᱩ ᱠᱟᱛᱮ ᱢᱚᱪᱟ ᱠᱷᱚᱱᱟᱜ ᱥᱚᱵᱚᱜ ᱠᱟᱛᱮ ᱡᱮ ᱨᱟᱪᱟᱛᱮ ᱦᱚᱨᱛᱮ ᱩᱰᱩᱠ᱾ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱛᱤᱱᱟᱹᱜ ᱫᱩᱠ, ᱱᱚᱣᱟ ᱥᱤᱥᱴᱮᱢ ᱛᱮ ᱢᱤᱫᱴᱮᱡ ᱦᱚᱲ ᱠᱩᱲᱤ ᱠᱚ ᱜᱚᱡ ᱞᱮᱫᱮᱭᱟ ᱵᱚᱞᱮ᱾ ᱟᱨ ᱱᱚᱛᱮ ᱠᱚᱠᱲᱟᱡᱷᱟᱲ ᱰᱤᱥᱴᱨᱤᱠᱴ ᱨᱮᱭᱟᱜ ᱜᱮ ᱯᱟᱠᱲᱤᱜᱩᱲᱤ, ᱥᱤᱞᱯᱷᱟᱝᱜᱩᱲᱤ ᱮᱨᱤᱭᱟ ᱨᱮ ᱟᱹᱰᱤ ᱟᱭᱢᱟ ᱥᱟᱱᱛᱟᱞ ᱠᱚᱵᱚᱱ ᱜᱚᱡ ᱦᱚᱪᱚ ᱟᱠᱟᱱᱟ᱾ ᱥᱟᱶ ᱥᱚᱸᱜᱮ ᱛᱮ 98 ᱨᱮᱭᱟᱜ ᱠᱟᱛᱷᱟ ᱨᱚᱲ ᱦᱩᱭ ᱞᱮᱱ ᱠᱷᱟᱡ ᱚᱠᱟ ᱤᱧᱤᱧ ᱵᱟᱰᱟᱭ, ᱦᱚᱲ ᱞᱟᱹᱭ ᱠᱟᱛᱷᱟ ᱛᱮ ᱵᱚᱞᱮ ᱥᱚᱨᱚᱞᱯᱟᱲᱟ ᱱᱚᱣᱟ ᱥᱟᱨᱮ ᱚᱠᱟ ᱩᱞᱴᱟᱹ ᱯᱟᱹᱱᱤ ᱢᱮᱱᱟᱜ, ᱚᱱᱟ ᱩᱞᱴᱟᱹ ᱯᱟᱹᱱᱤ ᱥᱮᱫ ᱨᱮ ᱢᱤᱫᱴᱮᱡ ᱵᱟᱥ ᱠᱚ ᱛᱤᱸᱜᱩ ᱠᱮᱫᱟ ᱟᱨ 10-12 ᱡᱚᱱ ᱢᱮᱪᱚᱜ ᱠᱚᱲᱟ ᱚᱱᱟ ᱵᱟᱥ ᱠᱚ ᱦᱟᱭᱡᱮᱠ ᱠᱮᱫᱟ᱾ ᱟᱨ ᱚᱱᱟᱨᱮ ᱛᱤᱱᱟᱹᱜ ᱟᱹᱫᱤᱵᱟᱹᱥᱤ ᱥᱮ ᱥᱟᱱᱛᱟᱞ ᱠᱚ ᱛᱟᱦᱮᱸ ᱠᱟᱱᱟ, ᱩᱱᱠᱩ ᱡᱚᱛᱚ ᱠᱚ ᱢᱟᱜ ᱜᱚᱡ ᱪᱟᱵᱟ ᱠᱮᱫ ᱠᱚᱣᱟ᱾ ᱟᱨ ᱚᱱᱟ ᱛᱟᱭᱚᱢ 2014 ᱨᱮᱫᱚ ᱡᱚᱛᱚ ᱠᱷᱚᱡ ᱡᱟᱹᱥᱛᱤ ᱦᱚᱲ ᱫᱚ ᱟᱥᱟᱢ ᱨᱮᱭᱟᱜ ᱵᱤᱥᱥᱚᱱᱟᱛᱷ ᱰᱤᱥᱴᱨᱤᱠᱴ ᱨᱮᱭᱟᱜ ᱯᱷᱩᱞᱵᱟᱨᱤ ᱧᱩᱛᱩᱢᱟᱱ ᱮᱨᱤᱭᱟ ᱨᱮ ᱡᱚᱛᱚ ᱠᱷᱚᱡ ᱡᱟᱹᱥᱛᱤ ᱟᱹᱫᱤᱵᱟᱹᱥᱤ ᱥᱮ ᱟᱵᱚ ᱥᱟᱱᱛᱟᱞ ᱵᱚᱭᱦᱟ ᱠᱚᱦᱚᱸ ᱱᱩᱠᱩ ᱞᱚᱞᱚ ᱦᱟᱛᱟᱝ ᱵᱚᱰᱚ ᱵᱚᱭᱦᱟ ᱴᱷᱮᱡ ᱠᱷᱚᱡ ᱵᱚᱱ ᱜᱩᱨ ᱦᱚᱪᱚ ᱞᱮᱱᱟ᱾ ᱟᱫᱚ ᱚᱱᱟᱜᱮ ᱵᱚᱞᱮ ᱠᱷᱟᱴᱚ ᱛᱮ ᱞᱟᱹᱭ ᱟᱵᱚᱱ ᱨᱮᱭᱟᱜ ᱤᱧ ᱠᱩᱨᱩᱢᱩᱴᱩ ᱠᱮᱫᱟ᱾